ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ ᱥᱮᱛᱟᱜ ᱯᱟᱭᱟᱨ ᱨᱮ᱾ ᱫᱩᱠ ᱠᱷᱚᱵᱚᱨ ᱫᱚ ᱱᱚᱣᱟ ᱠᱟᱱᱟ, ᱩᱲᱤᱭᱟ ᱤᱱᱰᱟᱥᱴᱨᱤ ᱨᱤᱱᱤᱡ ᱢᱤᱫᱴᱟᱝ ᱧᱩᱛᱩᱢᱟᱱ ᱥᱮᱨᱮᱧ ᱥᱤᱠᱟᱹᱨᱤᱭᱟᱹ, ᱧᱩᱛᱩᱢ ᱛᱟᱭ ᱫᱚ ᱦᱤᱭᱩᱢᱟᱱ ᱥᱟᱜᱚᱨ, ᱩᱱᱤ ᱵᱚᱸᱜᱟ ᱛᱟᱞᱟᱭᱮᱱᱟᱭ ᱟᱹᱰᱤ ᱠᱚᱢ ᱩᱢᱮᱨ ᱨᱮ, ᱢᱮᱱᱫᱚ 34 ᱵᱚᱨᱥᱚ ᱵᱚᱭᱚᱥ ᱨᱮ, 34, ᱟᱹᱰᱤ ᱠᱚᱢ ᱩᱢᱮᱨ ᱨᱮᱠᱤᱱ ᱵᱚᱸᱜᱟ ᱛᱟᱞᱟᱭᱮᱱᱟ᱾ ᱪᱮᱫ ᱠᱷᱟᱹᱛᱤᱨ ᱠᱤᱱ ᱵᱚᱸᱜᱟ ᱛᱟᱞᱟᱭᱮᱱᱟ? ᱟᱹᱠᱤᱱᱟᱜ ᱞᱟᱭᱤᱯᱷ ᱥᱴᱟᱭᱤᱞ ᱟᱵᱚ ᱠᱚᱣᱟᱜ ᱞᱟᱭᱤᱯᱷ ᱥᱴᱟᱭᱤᱞ ᱥᱟᱞᱟᱜ ᱛᱮ ᱢᱮᱪᱚᱜ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱦᱟᱸᱜ ᱤᱧ ᱟᱹᱜᱩ ᱠᱟᱜᱼᱟ᱾ ᱩᱱᱠᱤᱱ ᱫᱚ ᱦᱟᱸᱜ ᱩᱲᱤᱭᱟ ᱥᱤᱝᱜᱚᱨ ᱠᱟᱱᱟ ᱠᱤᱱ, ᱢᱮᱱᱠᱷᱟᱱ ᱟᱹᱠᱤᱱᱟᱜ ᱞᱟᱭᱤᱯᱷ ᱥᱴᱟᱭᱤᱞ ᱟᱵᱚ ᱠᱚ ᱥᱟᱞᱟᱜ ᱢᱮᱪᱚᱜ ᱠᱟᱱᱟ᱾ ᱩᱱᱠᱤᱱᱟᱜ ᱥᱮᱨᱮᱧ ᱫᱚ ᱠᱷᱟᱹᱞᱤ ᱩᱲᱤᱥᱥᱟ ᱵᱷᱤᱛᱤᱨ ᱨᱮᱫᱚ ᱵᱟᱝ, ᱳᱭᱮᱥᱴ ᱵᱮᱝᱜᱚᱞ ᱠᱚᱨᱮ ᱦᱚᱸᱠᱚ ᱟᱸᱡᱚᱢᱟ, ᱡᱟᱦᱟᱸ ᱠᱚᱨᱮ ᱠᱷᱟᱹᱱᱰᱤᱭᱟᱹ ᱢᱟᱹᱱᱰᱤᱭᱟᱹ ᱩᱲᱤᱭᱟᱹ ᱠᱚᱠᱚ ᱵᱩᱡᱷᱟᱹᱜᱼᱟ᱾ ᱟᱹᱰᱤ ᱡᱳᱨ ᱜᱮᱠᱤᱱ ᱯᱷᱮᱢᱚᱥᱟ, ᱟᱹᱰᱤ ᱢᱟᱨᱟᱝ, ᱟᱹᱰᱤ ᱢᱟᱨᱟᱝ ᱮᱨᱤᱭᱟ ᱛᱮ᱾ ᱛᱚ ᱡᱟᱦᱟᱸ ᱠᱟᱱ ᱜᱮ, ᱚᱱᱟ ᱢᱟ ᱦᱟᱸᱜ ᱯᱷᱮᱢᱚᱥ ᱠᱟᱛᱷᱟ, ᱵᱚᱸᱜᱟ ᱛᱟᱞᱟᱭᱮᱱᱟ ᱠᱤᱱ, ᱟᱹᱰᱤ ᱫᱩᱠ ᱵᱩᱡᱷᱟᱹᱣᱮᱱᱟ᱾ ᱩᱱᱠᱤᱱᱟᱜ ᱯᱨᱚᱵᱞᱮᱢ ᱪᱮᱫ ᱛᱟᱦᱮᱸ ᱠᱟᱱᱟ, ᱚᱱᱟ ᱠᱟᱹᱴᱤᱡ ᱵᱚᱱ ᱨᱚᱯᱚᱲᱟ ᱱᱤᱛᱚᱜ᱾ ᱩᱱᱠᱤᱱᱟᱜ ᱯᱨᱚᱵᱞᱮᱢ ᱫᱚ ᱛᱟᱦᱮᱸ ᱠᱟᱱᱟ, ᱩᱱᱠᱤᱱ ᱟᱹᱰᱤ ᱮᱠᱞᱟ ᱠᱤᱱ ᱛᱟᱦᱮᱸ ᱠᱟᱱᱟ᱾ ᱮᱠᱞᱟ ᱛᱟᱦᱮᱸ ᱠᱷᱟᱹᱛᱤᱨ ᱫᱤᱱ ᱦᱤᱞᱳᱜ ᱯᱟᱹᱨᱣᱟᱹ ᱠᱤᱱ ᱧᱩ ᱠᱮᱜᱼᱟ᱾ ᱫᱤᱱ ᱦᱤᱞᱳᱜ ᱯᱟᱹᱨᱣᱟᱹ ᱠᱤᱱ ᱧᱩ ᱠᱮᱜᱼᱟ, ᱢᱩᱪᱟᱹᱫ ᱨᱮ ᱟᱹᱠᱤᱱᱟᱜ ᱦᱚᱲᱢᱚ ᱨᱮᱱᱟᱜ ᱡᱟᱦᱟᱸ ᱯᱟᱨᱴ ᱥᱮ, ᱚᱱᱟ ᱠᱚ ᱰᱮᱢᱮᱡᱽ ᱪᱟᱵᱟᱭᱮᱱᱟ᱾ ᱞᱤᱵᱷᱚᱨ ᱯᱷᱤᱵᱚᱨ ᱠᱚ ᱡᱟᱦᱟᱸ ᱛᱤᱱᱟᱹᱜ ᱢᱮᱱᱟᱜ ᱜᱮᱭᱟ, ᱚᱱᱟ ᱠᱚ ᱡᱟᱦᱟᱸ ᱠᱚ ᱟᱵᱚ ᱵᱟᱧᱪᱟᱣ ᱮ ᱫᱚᱦᱚᱭᱮᱫ ᱵᱚᱱᱟᱭ, ᱚᱱᱟ ᱡᱤᱱᱤᱥ ᱠᱚ ᱰᱮᱢᱮᱡᱽ ᱪᱟᱵᱟᱭᱮᱱᱟ᱾ ᱫᱤᱱ ᱯᱟᱹᱨᱣᱟᱹᱢ ᱧᱩᱭ ᱠᱷᱟᱱ ᱢᱟ ᱰᱮᱢᱮᱡᱚᱜᱼᱟ᱾ ᱤᱱᱟᱹ ᱯᱚᱨᱮ ᱞᱟᱥᱴ ᱨᱮ ᱱᱚᱜᱼᱚᱭ 34, 34 ᱵᱚᱨᱥᱚ ᱵᱚᱭᱚᱥ ᱨᱮ ᱩᱱᱠᱤᱱ ᱦᱚᱥᱯᱤᱴᱟᱞ ᱨᱮᱠᱤᱱ ᱜᱚᱡ ᱮᱱᱟ᱾ ᱟᱹᱰᱤ ᱫᱩᱠ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱪᱮᱫ ᱠᱷᱟᱹᱛᱤᱨ ᱩᱱᱟᱹᱜ ᱯᱟᱹᱨᱣᱟᱹ ᱠᱤᱱ ᱧᱩ ᱠᱮᱜᱼᱟ? ᱢᱚᱱᱮ ᱨᱮ ᱦᱤᱡᱩᱜᱼᱟ, ᱪᱮᱫ ᱠᱷᱟᱹᱛᱤᱨ ᱩᱱᱟᱹᱜ ᱯᱟᱹᱨᱣᱟᱹ ᱠᱤᱱ ᱧᱩ ᱠᱮᱜᱼᱟ? ᱯᱟᱹᱨᱣᱟᱹ ᱧᱩ ᱨᱮᱱᱟᱜ ᱟᱹᱰᱤᱜᱟᱱ ᱠᱟᱨᱚᱱ ᱢᱮᱱᱟᱜᱼᱟ᱾ ᱡᱷᱚᱛᱚ ᱦᱚᱲ ᱜᱮ ᱯᱟᱹᱨᱣᱟᱹ ᱦᱟᱸᱜ ᱵᱚᱱ ᱧᱩᱭᱮᱫᱼᱟ ᱟᱹᱰᱤᱜᱟᱱ ᱠᱟᱨᱚᱱ ᱤᱫᱤ ᱠᱟᱛᱮᱫ, ᱢᱮᱱᱠᱷᱟᱱ ᱯᱟᱹᱨᱣᱟᱹ ᱵᱚᱱ ᱧᱩᱭᱮᱫᱼᱟ, ᱴᱷᱤᱠ ᱜᱮᱭᱟ, ᱴᱮᱱᱥᱚᱱ ᱥᱟᱺᱜᱤᱧᱚᱜ ᱵᱟᱠᱷᱨᱟ, ᱴᱮᱱᱥᱚᱱ ᱠᱷᱚᱡ ᱵᱚᱱ ᱥᱟᱦᱟᱜ ᱵᱟᱠᱷᱨᱟ, ᱢᱮᱱᱠᱷᱟᱱ ᱵᱟᱝᱟ, ᱢᱩᱪᱟᱹᱫ ᱨᱮ ᱟᱵᱚ ᱟᱵᱚ ᱛᱮᱜᱮ ᱵᱚᱱ ᱠᱷᱤᱛᱤᱜ ᱠᱟᱱᱟ᱾ ᱚᱱᱟ ᱫᱚ ᱟᱵᱚ ᱛᱮᱜᱮ ᱵᱚᱱ ᱠᱷᱤᱛᱤᱜ ᱠᱟᱱᱟ᱾ ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ, ᱟᱵᱚ ᱜᱩᱡᱩᱜ ᱰᱟᱦᱟᱨ ᱥᱮᱱ ᱵᱚᱱ ᱥᱮᱱᱚᱜ ᱠᱟᱱᱟ᱾ ᱟᱵᱚᱣᱟᱜ ᱞᱟᱭᱤᱯᱷ ᱡᱟᱦᱟᱸ ᱛᱤᱱᱟᱹᱜ ᱵᱟᱧᱪᱟᱣ ᱨᱮᱱᱟᱜ ᱠᱟᱛᱷᱟ, ᱩᱱᱟᱹᱜ ᱫᱤᱱ ᱵᱟᱵᱚᱱ ᱵᱟᱧᱪᱟᱜ ᱠᱟᱱᱟ, ᱠᱚᱢ ᱤᱫᱤᱭᱮᱫᱼᱟ ᱵᱚᱱ ᱵᱟᱹᱭ ᱵᱟᱹᱭ ᱛᱮ᱾ ᱟᱫᱚ ᱟᱹᱛᱩ ᱫᱤᱥᱚᱢ ᱨᱮᱱ ᱦᱚᱲ ᱫᱚ ᱦᱟᱸᱜ ᱯᱟᱹᱨᱣᱟᱹ ᱧᱩ ᱛᱮᱵᱚᱱ ᱜᱩᱡᱩᱜ ᱨᱮᱦᱚᱸ ᱵᱚᱸᱜᱟ ᱵᱩᱨᱩ ᱜᱮ ᱦᱟᱸᱜ ᱠᱚ ᱩᱰᱩᱠᱚᱜᱼᱟ, ᱵᱚᱸᱜᱟ ᱵᱩᱨᱩ ᱜᱮᱠᱚ ᱫᱚᱥ ᱠᱚᱣᱟ, ᱚᱱᱟ ᱥᱟᱞᱟᱜ ᱛᱮ ᱵᱷᱩᱛ ᱰᱟᱹᱦᱱᱤ ᱱᱩᱠᱩ ᱠᱚᱜᱮ ᱠᱚ ᱫᱚᱥᱚᱜᱼᱟ᱾ ᱢᱮᱱᱠᱷᱟᱱ ᱥᱟᱹᱨᱤ ᱨᱮᱫᱚ ᱯᱟᱹᱨᱣᱟᱹ ᱧᱩ ᱛᱮ ᱟᱵᱚ ᱟᱵᱚ ᱛᱮᱜᱮ ᱟᱵᱚᱣᱟᱜ ᱞᱟᱭᱤᱯᱷ ᱫᱚᱵᱚᱱ ᱠᱷᱚᱛᱚᱢᱮᱜᱼᱟ, ᱟᱵᱚᱣᱟᱜ ᱞᱟᱭᱤᱯᱷ ᱫᱚᱵᱚᱱ ᱱᱚᱥᱴᱚᱭᱮᱜᱼᱟ᱾ ᱛᱚ ᱩᱱᱠᱤᱱᱟᱜ ᱞᱟᱭᱤᱯᱷ ᱨᱮ ᱪᱮᱫ ᱪᱤᱠᱟᱹ ᱞᱮᱱᱟ, ᱪᱮᱫ ᱤᱧ ᱞᱟᱹᱭᱟ, ᱩᱱᱠᱤᱱ ᱞᱚᱵᱷ ᱢᱮᱨᱮᱡᱽ ᱞᱮᱜᱼᱟ ᱠᱤᱱ, ᱫᱩᱞᱟᱹᱲ ᱠᱟᱛᱮᱫ ᱠᱤᱱ ᱵᱟᱯᱞᱟ ᱞᱮᱱᱟ᱾ ᱟᱹᱠᱤᱱ ᱫᱚ ᱦᱟᱸᱜ ᱠᱷᱨᱤᱥᱴᱟᱱ ᱫᱷᱚᱨᱚᱢ ᱦᱚᱲ ᱠᱟᱱᱟ ᱠᱤᱱ, ᱵᱟᱹᱦᱩ ᱛᱟᱭ ᱫᱚ ᱦᱟᱸᱜ ᱦᱤᱱᱫᱩ ᱫᱷᱚᱨᱚᱢ ᱨᱤᱱᱤᱡ ᱦᱚᱲ᱾ ᱵᱟᱯᱞᱟ ᱞᱮᱱᱟ ᱠᱤᱱ, ᱢᱤᱫᱴᱟᱝ ᱠᱩᱲᱤ ᱜᱤᱫᱽᱨᱟᱹ ᱛᱟᱹᱠᱤᱱ, ᱩᱱ ᱵᱷᱳᱨ ᱢᱟ ᱡᱷᱚᱛᱚᱱᱟᱜ ᱴᱷᱤᱠ ᱴᱷᱟᱠ ᱜᱮ ᱪᱟᱹᱞᱩ ᱞᱮᱱᱟ᱾ ᱤᱱᱟᱹ ᱯᱚᱨᱮ ᱴᱟᱴᱠᱟ ᱜᱮ ᱟᱹᱠᱤᱱ ᱵᱷᱤᱛᱤᱨ ᱨᱮ ᱪᱮᱫ ᱠᱷᱟᱹᱛᱤᱨ ᱛᱟᱨ ᱠᱷᱟᱹᱯᱟᱹᱨᱤ ᱦᱩᱭᱱᱟ, ᱵᱟᱹᱦᱩ ᱛᱟᱭ ᱢᱤᱰᱤᱭᱟ ᱠᱚᱨᱮ ᱞᱟᱹᱭ ᱠᱮᱜᱼᱟᱭ ᱡᱮ ᱱᱩᱭ ᱠᱷᱨᱤᱥᱴᱤᱭᱟᱱ ᱫᱷᱚᱨᱚᱢ ᱦᱚᱲ ᱠᱟᱱᱟᱭ, ᱚᱱᱟ ᱠᱷᱟᱹᱛᱤᱨ ᱤᱧ ᱠᱷᱨᱤᱥᱴᱤᱭᱟᱱ ᱦᱚᱪᱚᱧ ᱞᱟᱹᱜᱤᱫ ᱟᱭ ᱟᱹᱰᱤ ᱡᱳᱨᱮ ᱪᱮᱥᱴᱟᱭᱮᱫ ᱛᱟᱦᱮᱸᱫ᱾ ᱤᱧ ᱵᱟᱹᱧ ᱠᱷᱨᱤᱥᱴᱤᱭᱟᱱ ᱞᱮᱱᱟ, ᱚᱱᱟ ᱠᱷᱟᱹᱛᱤᱨ ᱟᱹᱞᱤᱧ ᱫᱚᱞᱤᱧ ᱪᱷᱟᱯᱟᱰᱤ ᱮᱱᱟ᱾ ᱱᱚᱜᱼᱚᱭ ᱱᱚᱝᱠᱟ ᱠᱟᱛᱷᱟ᱾ ᱟᱫᱚ ᱧᱮᱞ ᱛᱟᱵᱚᱱ ᱯᱮ, ᱵᱷᱩᱞ ᱚᱠᱚᱭᱟᱜ ᱠᱟᱱᱟ? ᱟᱪᱪᱷᱟ, ᱩᱱᱤ ᱡᱩᱫᱤ ᱵᱟᱹᱦᱩ ᱠᱩᱲᱤ ᱚᱠᱚᱭ ᱞᱟᱹᱭᱮᱫᱼᱟᱭ, ᱤᱧᱮ ᱠᱷᱨᱤᱥᱴᱤᱭᱟᱱ ᱦᱚᱪᱚᱧ ᱠᱟᱱᱟᱭ, ᱟᱡ ᱡᱟᱢᱟᱭ ᱢᱟ ᱦᱟᱸᱜ ᱠᱷᱨᱤᱥᱴᱤᱭᱟᱱ ᱠᱟᱱᱟᱭ, ᱟᱫᱚ ᱩᱱᱤ ᱠᱷᱨᱤᱥᱴᱤᱭᱟᱱ ᱦᱩᱭᱩᱜ ᱫᱚᱨᱠᱟᱨ ᱛᱟᱦᱮᱸ ᱠᱟᱱᱟ ᱥᱮ ᱵᱟᱝ ᱫᱚᱨᱠᱟᱨ ᱛᱟᱦᱮᱸ ᱠᱟᱱᱟ? ᱡᱩᱫᱤ ᱵᱟᱝ ᱠᱷᱨᱤᱥᱴᱤᱭᱟᱱ ᱥᱟᱱᱟᱭᱮᱫ ᱢᱮᱭᱟ, ᱛᱚᱵᱮ ᱫᱚ ᱪᱮᱫᱟᱜ ᱮᱢ ᱡᱟᱶᱟᱭ ᱟᱠᱟᱱᱟ ᱠᱷᱨᱤᱥᱴᱤᱭᱟᱱ ᱠᱚᱲᱟ ᱨᱮᱫᱚ? ᱡᱟᱦᱟᱸ ᱞᱮᱠᱟ ᱠᱷᱨᱤᱥᱴᱤᱭᱟᱱ ᱠᱩᱲᱤ ᱡᱩᱫᱤ ᱦᱤᱱᱫᱩ, ᱟᱵᱚ ᱥᱟᱨᱱᱟ ᱫᱷᱚᱨᱚᱢ ᱨᱮ ᱡᱟᱶᱟᱭᱚᱜ ᱠᱟᱱᱟᱭ, ᱛᱚᱵᱮ ᱫᱚ ᱩᱱᱤ ᱠᱷᱨᱤᱥᱴᱤᱭᱟᱱ ᱠᱩᱲᱤ ᱥᱟᱨᱱᱟ ᱫᱷᱚᱨᱚᱢ ᱦᱩᱭ ᱟᱭᱟ᱾ ᱟᱨ ᱡᱩᱫᱤ ᱵᱟᱭ ᱥᱟᱨᱱᱟᱜ ᱟᱭ, ᱛᱚᱵᱮ ᱫᱚ ᱟᱢ ᱫᱚ ᱥᱟᱨᱱᱟ ᱫᱷᱚᱨᱚᱢ ᱠᱚᱲᱟ ᱴᱷᱮᱡ ᱫᱚ ᱪᱮᱫᱟᱜ ᱮᱢ ᱡᱟᱶᱟᱭᱚᱜ ᱠᱟᱱᱟ? ᱠᱟᱛᱷᱟ ᱫᱚ ᱱᱚᱜᱼᱚᱭ ᱱᱚᱣᱟ, ᱡᱟᱶᱟᱭ ᱯᱚᱨᱮ ᱫᱚ ᱠᱩᱲᱤᱭᱟᱜ ᱯᱚᱨᱤᱪᱚᱭ ᱫᱚ ᱵᱚᱫᱚᱞᱚᱜᱼᱟ ᱠᱚ ᱞᱟᱹᱭᱟ᱾ ᱟᱨ ᱵᱟᱲᱟᱭ ᱜᱮᱭᱟᱵᱚᱱ, ᱴᱟᱭᱴᱮᱞ ᱠᱚᱦᱚᱸ ᱵᱚᱫᱚᱞᱚᱜ ᱜᱮᱭᱟ᱾ ᱟᱫᱚ ᱵᱚᱫᱚᱞᱚᱜᱼᱟ ᱡᱩᱫᱤ ᱟᱵᱚᱣᱟᱜ ᱡᱟᱱᱟᱢ ᱴᱷᱟᱶ ᱡᱟᱦᱟᱸ ᱨᱮ ᱢᱮᱱᱟᱜᱼᱟ, ᱠᱩᱲᱤ ᱜᱤᱫᱽᱨᱟᱹ ᱠᱚᱣᱟᱜ ᱡᱟᱱᱟᱢ ᱴᱷᱟᱶ, ᱚᱸᱰᱮ ᱫᱚ ᱦᱟᱸᱜ ᱩᱱᱠᱩ ᱫᱚ ᱦᱟᱸᱜ ᱵᱟᱠᱚ ᱜᱩᱡᱩᱜᱼᱟ᱾ ᱡᱟᱶᱟᱭ ᱚᱲᱟᱜ ᱨᱮᱠᱚ ᱜᱩᱡᱩᱜᱼᱟ, ᱚᱸᱰᱮ ᱜᱮ ᱦᱟᱸᱜ ᱴᱷᱟᱶ, ᱚᱸᱰᱮ ᱜᱮᱠᱚ ᱨᱟᱯᱟᱜᱮᱜᱼᱟ, ᱚᱸᱰᱮᱱᱟᱜ ᱜᱮ, ᱚᱸᱰᱮ ᱜᱮ ᱵᱷᱟᱸᱰᱟᱱ ᱩᱢ ᱠᱚ ᱡᱷᱚᱛᱚᱱᱟᱜ᱾ ᱟᱫᱚ ᱡᱩᱫᱤ ᱡᱷᱚᱛᱚᱱᱟᱜ ᱪᱮᱧᱡᱚᱜ ᱠᱟᱱᱟ, ᱟᱢ ᱦᱚᱸ ᱡᱟᱶᱟᱭᱟᱜ ᱯᱚᱨᱤᱪᱚᱭ ᱛᱮ ᱵᱟᱧᱪᱟᱣ ᱦᱩᱭᱟᱢᱟ ᱥᱮ, ᱟᱢ ᱦᱚᱸ ᱵᱚᱫᱚᱞ ᱦᱩᱭᱟᱢᱟ ᱫᱷᱚᱨᱚᱢ ᱠᱚᱦᱚᱸ᱾ ᱟᱨ ᱡᱩᱫᱤ ᱵᱟᱢ ᱵᱚᱫᱚᱞᱟ, ᱛᱚᱵᱮ ᱫᱚ ᱩᱱᱤ ᱠᱚᱲᱟ ᱴᱷᱮᱡ ᱫᱚ ᱪᱮᱫᱟᱜ ᱮᱢ ᱡᱟᱶᱟᱭᱚᱜ ᱠᱟᱱᱟ? ᱤᱧᱟᱹᱜ ᱞᱟᱹᱭ ᱫᱚ ᱱᱚᱜᱼᱚᱭ ᱱᱚᱣᱟ, ᱢᱩᱥᱞᱤᱢ ᱫᱷᱚᱨᱚᱢ ᱨᱮ ᱡᱩᱫᱤᱢ ᱡᱟᱶᱟᱭᱚᱜᱼᱟ, ᱟᱢ ᱦᱚᱸ ᱢᱩᱥᱞᱤᱢ ᱛᱮ ᱦᱩᱭᱟᱢᱟ᱾ ᱛᱚ ᱚᱱᱮ ᱚᱱᱠᱟ ᱠᱟᱛᱷᱟ᱾ ᱛᱚ ᱚᱱᱠᱟ ᱜᱮ ᱟᱹᱠᱤᱱ ᱵᱷᱤᱛᱤᱨ ᱨᱮ ᱵᱤᱵᱟᱫ ᱪᱟᱹᱞᱩᱭᱮᱱᱟ᱾ ᱟᱫᱚ ᱢᱤᱫᱴᱟᱝ ᱠᱩᱲᱤ ᱜᱤᱫᱽᱨᱟᱹ ᱛᱟᱹᱠᱤᱱ ᱦᱩᱰᱤᱧ ᱦᱩᱰᱤᱧ, ᱩᱱᱤ ᱠᱩᱲᱤ ᱜᱤᱫᱽᱨᱟᱹ ᱤᱫᱤ ᱠᱟᱛᱮᱫ ᱵᱟᱹᱦᱩ ᱛᱟᱭ ᱫᱚᱭ ᱩᱴᱷᱟᱹᱭᱮᱱᱟᱭ ᱟᱠᱚ ᱚᱲᱟᱜ᱾ ᱛᱚ ᱱᱟᱹᱭ ᱡᱚ ᱦᱤᱭᱩᱢᱟᱱ ᱥᱟᱜᱚᱨ ᱡᱟᱦᱟᱸᱭ ᱠᱚᱲᱟ, ᱩᱱᱤ ᱫᱚ ᱮᱠᱞᱟ ᱜᱮ ᱛᱟᱦᱮᱸᱭᱮᱱᱟᱭ, ᱮᱠᱞᱟᱭ ᱛᱟᱦᱮᱸᱭᱮᱱᱟᱭ᱾ ᱟᱡ ᱥᱟᱞᱟᱜ ᱛᱮ ᱟᱡ ᱟᱭᱳ ᱢᱮᱱᱟᱭᱟ, ᱟᱹᱠᱤᱱ ᱫᱚ ᱵᱟᱨ ᱦᱚᱲ ᱜᱮ᱾ ᱢᱟᱱᱮ ᱱᱩᱱᱟᱹᱜ ᱫᱩᱠ ᱩᱱᱠᱤᱱᱟᱜ ᱞᱟᱭᱤᱯᱷ ᱨᱮ, ᱫᱩᱠ ᱫᱚ ᱱᱚᱣᱟ, ᱟᱡ ᱵᱟᱵᱟᱭ ᱜᱚᱡ ᱮᱱᱟᱭ ᱠᱳᱵᱷᱤᱰ ᱴᱟᱭᱤᱢ ᱨᱮ, ᱱᱚᱜᱼᱚᱭ ᱡᱮ ᱠᱳᱨᱳᱱᱟ ᱵᱮᱢᱟᱨ ᱡᱟᱦᱟᱸ ᱛᱤᱱ ᱨᱮ ᱦᱮᱡ ᱮᱱᱟ, ᱩᱱ ᱡᱚᱠᱷᱚᱱ ᱟᱡ ᱵᱟᱵᱟᱭ ᱜᱚᱡ ᱮᱱᱟᱭ᱾ ᱟᱡ ᱠᱷᱚᱡ ᱦᱩᱰᱤᱧᱤᱡ ᱵᱚᱭᱦᱟ, ᱩᱱᱤ ᱤᱱᱟᱹ ᱢᱟᱲᱟᱝ ᱨᱮ ᱜᱚᱡ ᱞᱮᱱᱟᱭ, ᱤᱱᱟᱹ ᱨᱮᱱᱟᱜ 2-3 ᱵᱚᱨᱥᱚ ᱢᱟᱲᱟᱝ ᱨᱮ, ᱢᱟᱱᱮ ᱠᱳᱵᱷᱤᱰ ᱨᱮᱱᱟᱜ 2-3 ᱵᱚᱨᱥᱚ ᱢᱟᱲᱟᱝ ᱨᱮ᱾ ᱢᱟᱱᱮ ᱛᱮᱦᱮᱧ ᱠᱷᱚᱡ ᱦᱤᱥᱟᱹᱵ ᱞᱮᱠᱷᱟᱱ ᱫᱚ 10-12 ᱵᱚᱪᱷᱚᱨ ᱞᱟᱦᱟᱨᱮ ᱟᱡ ᱠᱷᱚᱡ ᱦᱩᱰᱤᱧᱤᱡ ᱵᱚᱭᱦᱟᱭ ᱜᱚᱡ ᱞᱮᱱᱟᱭ᱾ ᱟᱡᱟᱜ 34 ᱢᱟᱱᱮ ᱫᱚ ᱦᱟᱸᱜ 14 ᱵᱚᱨᱥᱚ ᱦᱚᱸ ᱡᱩᱫᱤ ᱵᱚᱱ ᱢᱟᱭᱱᱟᱥᱟ, ᱛᱚᱵᱮ ᱫᱚ ᱦᱟᱸᱜ 20 ᱵᱚᱪᱷᱚᱨ ᱦᱩᱭᱩᱜ ᱠᱟᱱᱟ᱾ ᱢᱟᱱᱮ 20-22 ᱵᱚᱪᱷᱚᱨ ᱨᱮ ᱟᱡᱤᱡ ᱦᱩᱰᱤᱧ ᱵᱚᱭᱦᱟᱭ ᱜᱚᱡ ᱮᱱᱟᱭ, ᱤᱱᱟᱹ ᱩᱢᱮᱨ ᱨᱮ᱾ ᱟᱡ ᱵᱟᱵᱟᱭ ᱜᱚᱡ ᱮᱱᱟᱭ ᱠᱳᱵᱷᱤᱰ ᱴᱟᱭᱤᱢ ᱨᱮ᱾ ᱟᱡ ᱱᱚᱜᱼᱚᱭ ᱦᱟᱸᱜ ᱮ ᱜᱚᱡ ᱮᱱᱟᱭ ᱛᱮᱦᱮᱧ᱾ ᱛᱟᱨ ᱢᱟᱱᱮ ᱠᱚᱲᱟ ᱡᱟᱹᱛᱤ ᱡᱟᱦᱟᱸ ᱛᱤᱱᱟᱹᱜ ᱟᱠᱚ ᱵᱚᱝᱥᱚ ᱨᱮᱠᱚ ᱛᱟᱦᱮᱸ ᱠᱟᱱᱟ, ᱡᱷᱚᱛᱚ ᱠᱚ ᱪᱟᱵᱟᱭᱮᱱᱟ᱾ ᱱᱤᱛᱚᱜ ᱵᱟᱧᱪᱟᱣ ᱢᱮᱱᱟᱭᱟ ᱥᱩᱫᱷᱩ ᱟᱡ ᱟᱭᱳ ᱥᱩᱢᱩᱝ, ᱟᱡ ᱵᱟᱹᱦᱩ, ᱟᱡ ᱵᱟᱹᱦᱩ ᱢᱟ ᱟᱡᱟᱜ ᱱᱟᱹᱭᱦᱟᱹᱨ ᱨᱮ, ᱟᱨ ᱠᱩᱲᱤ ᱜᱤᱫᱽᱨᱟᱹ᱾ ᱛᱚ ᱱᱚᱜᱼᱚᱭ ᱡᱮ ᱟᱡ ᱮ ᱜᱚᱡ ᱮᱱ ᱫᱚᱭ, ᱟᱡ ᱫᱚ ᱵᱟᱝ ᱜᱩᱡᱩᱜ ᱦᱚᱲ ᱠᱟᱱᱟᱭ, ᱮᱠᱪᱩᱭᱮᱞᱤ ᱵᱟᱝ ᱜᱩᱡᱩᱜ ᱦᱚᱲ ᱠᱟᱱᱟᱭ᱾ ᱫᱚᱥ ᱢᱟ ᱟᱡᱟᱜ ᱦᱚᱸ ᱢᱮᱱᱟᱜ ᱠᱟᱜ ᱜᱮᱭᱟ, ᱢᱮᱱᱠᱷᱟᱱ ᱵᱟᱫᱽᱫᱷᱚᱭᱮᱱᱟᱭ ᱩᱱᱤ᱾ ᱵᱟᱝ ᱜᱩᱡᱩᱜ ᱦᱚᱲ ᱢᱟᱱᱮ ᱚᱠᱟ ᱞᱮᱠᱟ? ᱩᱱᱤ ᱢᱤᱫᱴᱟᱝ ᱯᱷᱮᱢᱟᱥ ᱥᱤᱝᱜᱟᱨ, ᱴᱟᱠᱟ ᱯᱩᱭᱥᱟᱹ ᱛᱮ ᱚᱵᱷᱟᱵᱽ ᱵᱟᱹᱱᱩᱜᱼᱟ, ᱯᱩᱭᱥᱟᱹ ᱠᱚᱭ ᱧᱟᱢᱮᱫ ᱜᱮᱭᱟ, ᱡᱚᱛᱚᱱᱟᱜ ᱜᱮ ᱴᱷᱤᱠ ᱜᱮᱭᱟ᱾ ᱟᱪᱪᱷᱟ, ᱱᱤᱛᱚᱜ ᱜᱷᱚᱴᱚᱱᱟ ᱦᱩᱭᱩᱜ ᱠᱟᱱᱟ, ᱱᱚᱜᱼᱚᱭ ᱡᱮ ᱵᱟᱹᱦᱩ ᱛᱟᱭ ᱵᱟᱹᱜᱤᱭᱟᱫᱮ ᱫᱚ, ᱞᱚᱵᱷ ᱢᱮᱨᱮᱡᱽ ᱞᱮᱫᱟᱭ, ᱫᱩᱞᱟᱹᱲ ᱠᱟᱛᱮᱢ ᱵᱟᱯᱞᱟ ᱠᱚᱜᱼᱟ, ᱱᱤᱡᱚᱨ ᱵᱟᱹᱦᱩᱭ ᱵᱟᱹᱜᱤ ᱦᱚᱴᱚ ᱟᱢᱟᱭ, ᱜᱤᱫᱽᱨᱟᱹ ᱯᱤᱫᱽᱨᱟᱹ ᱤᱫᱤ ᱠᱟᱛᱮ᱾ ᱟᱢ ᱢᱤᱫᱴᱟᱝ ᱜᱤᱫᱽᱨᱟᱹ ᱧᱮᱧᱮᱞ ᱥᱟᱱᱟᱢᱟ, ᱜᱤᱫᱽᱨᱟᱹ ᱵᱟᱢ ᱧᱮᱞ ᱫᱟᱲᱮᱭᱟᱭᱟ, ᱵᱟᱭ ᱧᱮᱯᱮᱞ ᱦᱚᱪᱚ ᱟᱭᱟ᱾ ᱡᱮ ᱡᱟᱦᱟᱸ ᱥᱩᱞᱩᱠ ᱥᱟᱹᱜᱟᱹᱭ ᱛᱟᱦᱮᱸ ᱠᱟᱱᱟ ᱵᱟᱹᱦᱩ ᱡᱟᱢᱟᱭ ᱵᱷᱤᱛᱤᱨ ᱨᱮ, ᱟᱹᱵᱤᱱ ᱵᱩᱰᱷᱟᱹ ᱵᱩᱰᱷᱤ ᱥᱣᱟᱢᱤ ᱥᱛᱨᱤ ᱵᱷᱤᱛᱤᱨ ᱨᱮ ᱡᱟᱦᱟᱸ ᱛᱟᱦᱮᱸ ᱠᱟᱱᱟ, ᱡᱟᱦᱟᱸ ᱞᱮᱠᱟ ᱪᱚᱸᱫᱟ ᱠᱟᱛᱮ ᱮ ᱮᱢᱟᱢᱟᱭ, ᱡᱟᱦᱟᱸ ᱛᱤᱨᱮᱢ ᱦᱤᱡᱩᱜᱼᱟ ᱡᱚᱢᱟᱜ ᱮ ᱮᱢᱟᱢᱟᱭ, ᱪᱟᱞᱟᱜ ᱡᱚᱠᱷᱟᱡ ᱮ ᱵᱤᱫᱟᱹᱭ ᱜᱚᱫ ᱠᱟᱢᱟᱭ, ᱱᱚᱜᱼᱚᱭ ᱡᱮ ᱥᱟᱹᱜᱟᱹᱭᱴᱟ, ᱟᱫᱚ ᱱᱚᱣᱟ ᱥᱟᱹᱜᱟᱹᱭᱴᱟ ᱵᱟᱝ ᱛᱟᱦᱮᱸ ᱞᱮᱱᱟ᱾ ᱟᱫᱚ ᱠᱚᱲᱟ ᱪᱮᱫ ᱮ ᱪᱤᱠᱟᱹᱭᱮᱱᱟ? ᱮᱠᱞᱟᱭᱮᱱᱟᱭ, ᱮᱠᱞᱟ, ᱢᱤᱫ ᱥᱮᱱᱛᱮ ᱮᱠᱞᱟ, ᱡᱟᱦᱟᱸ ᱨᱮᱜᱮᱢ ᱪᱟᱞᱟᱜᱼᱟ ᱤᱱᱟᱹ ᱠᱟᱛᱷᱟ ᱜᱮᱠᱚ ᱢᱮᱛᱟᱢᱟ, ᱵᱟᱹᱦᱩ ᱵᱟᱢ ᱟᱹᱜᱩᱭ ᱠᱟᱱᱟ, ᱵᱟᱹᱦᱩ ᱪᱮᱫᱟᱜ ᱮ ᱪᱟᱞᱟᱣᱮᱱᱟ, ᱱᱚᱜᱼᱚᱭ ᱱᱚᱝᱠᱟ ᱠᱟᱛᱷᱟ ᱠᱚ ᱢᱮᱛᱟᱢᱟ, ᱡᱟᱦᱟᱸ ᱠᱷᱟᱹᱛᱤᱨ ᱰᱤᱯᱨᱮᱥᱚᱱ ᱨᱮᱢ ᱪᱟᱞᱟᱜᱼᱟ᱾ ᱟᱫᱚ ᱱᱩᱭ ᱦᱚᱸ ᱚᱱᱠᱟ ᱜᱮ ᱟᱹᱰᱤᱜᱟᱱ ᱪᱤᱱᱛᱟᱹ ᱨᱮ ᱛᱟᱦᱮᱸ ᱠᱟᱱᱟ, ᱰᱤᱯᱨᱮᱥᱚᱱ ᱨᱮ ᱪᱟᱞᱟᱣ ᱞᱮᱱᱟᱭ᱾ ᱟᱫᱚ ᱚᱱᱟ ᱠᱷᱟᱹᱛᱤᱨ ᱚᱱᱟ ᱤᱱᱟᱹ ᱡᱮ ᱮᱠᱞᱟᱢ ᱛᱟᱦᱮᱱᱟ, ᱟᱫᱚ ᱮᱠᱞᱟ ᱡᱚᱠᱷᱟᱜ ᱫᱚ ᱫᱩᱞᱟᱹᱲ ᱜᱟᱛᱮ ᱫᱚ ᱦᱩᱭᱩᱜ ᱠᱟᱱᱟᱭ ᱯᱟᱹᱨᱣᱟᱹ ᱵᱩᱛᱩᱞ᱾ ᱱᱚᱣᱟ ᱥᱟᱭᱨᱤ ᱠᱚᱫᱚ ᱟᱹᱰᱤ ᱜᱟᱱᱤᱧ ᱢᱟᱨᱟᱣ ᱵᱟᱲᱟ ᱠᱟᱜᱼᱟ ᱤᱧ ᱫᱚ ᱥᱴᱮᱡᱽ ᱠᱚᱨᱮ᱾ ᱮᱠᱞᱟ ᱡᱚᱠᱷᱟᱜ ᱫᱩᱞᱟᱹᱲ ᱜᱟᱛᱮ ᱫᱚ ᱦᱩᱭᱩᱜ ᱠᱟᱱᱟᱭ ᱯᱟᱹᱨᱣᱟᱹ ᱵᱩᱛᱩᱞ᱾ ᱟᱨ ᱩᱱᱤ ᱯᱟᱹᱨᱣᱟᱹ ᱵᱩᱛᱩᱞ ᱥᱟᱞᱟᱜ ᱜᱮ, ᱩᱱᱤ ᱜᱮ ᱮᱨᱟ ᱢᱮᱱᱛᱮ ᱵᱷᱟᱹᱵᱤ ᱠᱟᱛᱮ ᱟᱢ ᱫᱚ ᱥᱮᱛᱟᱜ ᱥᱤᱸᱜᱟᱹᱲᱮᱢ ᱟᱸᱜᱟᱭᱟ᱾ ᱪᱮᱫ ᱞᱮᱠᱟᱢ ᱟᱸᱜᱟᱭᱟ? ᱦᱮᱡ ᱮᱱᱟᱢ ᱡᱟᱦᱟᱸ ᱥᱮᱫ ᱠᱷᱚᱡ ᱯᱨᱳᱜᱨᱟᱢ, ᱱᱩᱭ ᱢᱟ ᱯᱨᱳᱜᱨᱟᱢ ᱦᱚᱲ ᱠᱟᱱᱟᱭ, ᱦᱮᱡ ᱮᱱᱟᱭ ᱧᱤᱫᱟᱹ ᱩᱡᱽᱜᱩᱨᱟᱹ ᱦᱮᱡ ᱮᱱᱟᱭ, ᱯᱟᱹᱨᱣᱟᱹᱭ ᱧᱩ ᱠᱮᱜᱼᱟᱭ, ᱜᱤᱛᱤᱡ ᱮᱱᱟᱭ᱾ ᱵᱮᱨᱮᱫ ᱮᱱᱟᱭ, ᱮᱵᱷᱮᱱ ᱮᱱᱟᱭ, ᱫᱟᱠᱟ ᱡᱚᱢ ᱠᱷᱟᱱᱮ ᱡᱚᱢ ᱠᱮᱜᱼᱟᱭ, ᱪᱚᱸᱫᱟ ᱠᱟᱛᱮ ᱫᱚ ᱚᱠᱚᱭ ᱮᱢᱟᱢᱟᱭ? ᱟᱢ ᱟᱭᱳ ᱫᱚ ᱦᱟᱸᱜ ᱛᱷᱚᱲᱤ ᱛᱤᱱᱟᱹᱜ ᱮ ᱮᱢᱟᱢᱟᱭ᱾ ᱪᱚᱸᱫᱟ ᱠᱟᱛᱮ ᱵᱟᱹᱦᱩ ᱛᱟᱢᱮ ᱛᱟᱦᱮᱱ ᱠᱷᱟᱱ ᱫᱚ ᱮᱢᱟᱢᱟᱭ, ᱵᱟᱠᱷᱟᱡ ᱟᱢ ᱟᱭᱳ ᱦᱚᱸ ᱞᱟᱥᱴ ᱨᱮ ᱢᱮᱛᱟᱢᱟᱭ, "ᱟᱢ ᱢᱟᱢ ᱵᱟᱯᱞᱟ ᱞᱮᱱᱟ, ᱵᱟᱹᱦᱩ ᱫᱚ ᱪᱮᱫᱟᱜ ᱮᱢ ᱞᱟᱜᱟ ᱧᱤᱨ ᱠᱮᱫᱮᱭᱟ?" ᱛᱚ ᱵᱮᱨᱮᱫ ᱟᱢ, ᱟᱨᱦᱚᱸ ᱨᱟᱹᱜᱤ ᱛᱮᱢ ᱧᱩᱭᱟ᱾ ᱧᱩ ᱠᱮᱜᱼᱟᱢ, ᱟᱪᱪᱷᱟ, ᱤᱱᱟᱹ ᱯᱚᱨᱮ ᱟᱨᱦᱚᱸ ᱯᱨᱳᱜᱨᱟᱢ, ᱧᱤᱫᱟᱹ ᱠᱷᱟᱱ ᱜᱮ ᱯᱨᱳᱜᱨᱟᱢ, ᱚᱸᱰᱮ ᱡᱟᱦᱟᱸ ᱜᱮᱠᱚ ᱮᱢᱟᱜ ᱢᱮᱭᱟ ᱤᱱᱟᱹ ᱜᱮᱢ ᱡᱚᱢ ᱵᱟᱲᱟ ᱠᱮᱜᱼᱟ, ᱟᱨᱦᱚᱸᱢ ᱯᱨᱳᱜᱨᱟᱢ ᱠᱮᱜᱼᱟ᱾ ᱵᱟᱹᱭ ᱵᱟᱹᱭ ᱛᱮ ᱦᱚᱲᱢᱚ ᱢᱟᱱᱮ ᱜᱚᱥᱚ ᱪᱟᱵᱟ ᱤᱫᱤᱭᱮᱱ ᱛᱟᱭᱟ᱾ ᱢᱟᱱᱮ ᱢᱟᱲᱟᱝ ᱡᱟᱦᱟᱸ ᱞᱮᱠᱟ ᱯᱷᱩᱞᱠᱟᱹ ᱯᱷᱩᱞᱠᱟᱹᱭ ᱛᱟᱦᱮᱸ ᱠᱟᱱᱟ ᱢᱚᱴᱟᱢᱩᱴᱤ, ᱩᱱᱤ ᱫᱚ ᱵᱟᱹᱭ ᱵᱟᱹᱭ ᱛᱮ ᱨᱚᱜᱟ ᱤᱫᱤᱭᱮᱱᱟᱭ᱾ ᱨᱚᱜᱟ ᱤᱫᱤᱭᱮᱱ ᱠᱷᱟᱱ ᱪᱮᱫ ᱪᱤᱠᱟᱹᱭᱮᱱᱟ? ᱚᱸᱰᱮ ᱠᱷᱚᱡ ᱜᱮ ᱵᱟᱲᱟᱭ ᱤᱫᱤᱭᱮᱱᱟ ᱱᱩᱭ ᱫᱚ ᱦᱟᱸᱜ ᱵᱮᱢᱟᱨ ᱤᱫᱤᱜ ᱠᱟᱱᱟᱭ᱾ ᱚᱱᱠᱟ ᱜᱮ ᱫᱤᱱ ᱱᱚᱣᱟ ᱨᱩᱴᱤᱱ ᱪᱟᱹᱞᱩᱭᱮᱱᱟ᱾ ᱯᱨᱳᱜᱨᱟᱢ ᱮᱢ ᱪᱟᱞᱟᱣᱮᱱᱟ, ᱦᱮᱡ ᱮᱱᱟᱢ, ᱧᱩ ᱠᱮᱜᱼᱟᱢ, ᱜᱤᱛᱤᱡ ᱮᱱᱟᱢ, ᱮᱵᱷᱮᱱ ᱮᱱᱟᱢ, ᱧᱩ ᱠᱮᱜᱼᱟᱢ, ᱟᱨᱦᱚᱸᱢ ᱪᱟᱞᱟᱣᱮᱱᱟ ᱯᱨᱳᱜᱨᱟᱢ᱾ ᱡᱚᱢ ᱫᱚ ᱠᱚᱢ ᱩᱛᱟᱹᱨ ᱮᱱᱟ ᱯᱩᱨᱟᱹ, ᱡᱟᱦᱟᱸ ᱛᱤᱨᱮ ᱢᱤᱫ ᱵᱮᱲᱟ ᱜᱟᱱᱮᱢ ᱡᱚᱢᱮᱜᱼᱟ᱾ ᱵᱟᱹᱭ ᱵᱟᱹᱭ ᱛᱮ ᱵᱷᱤᱛᱤᱨ ᱨᱮᱱᱟᱜ ᱞᱤᱵᱷᱟᱨ ᱠᱚᱢᱟ ᱰᱮᱢᱮᱡᱽ ᱤᱫᱤᱭᱮᱱᱟ᱾ ᱡᱚᱠᱷᱚᱱ ᱰᱮᱢᱮᱡᱽ ᱤᱫᱤᱭᱮᱱᱟ ᱚᱱᱟ ᱞᱤᱵᱷᱟᱨ ᱠᱚ, ᱱᱚᱜᱼᱚᱭ ᱡᱮ ᱠᱤᱰᱱᱤ ᱠᱚ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱡᱚᱠᱷᱚᱱ ᱠᱷᱟᱨᱟᱯᱚᱜᱼᱟ ᱥᱮ, ᱟᱫᱚ ᱦᱚᱲ ᱵᱟᱧᱪᱟᱜ ᱟᱹᱰᱤ ᱢᱩᱥᱠᱤᱞ ᱜᱮᱭᱟ᱾ ᱟᱫᱚ ᱠᱷᱟᱨᱟᱯ ᱤᱫᱤᱭᱮᱱᱟ ᱚᱱᱟ ᱠᱚ᱾ ᱡᱚᱠᱷᱚᱱ ᱠᱷᱟᱨᱟᱯ ᱠᱟᱛᱮ ᱢᱩᱪᱟᱹᱫ ᱨᱮ ᱱᱤᱛᱚᱜ ᱡᱚᱠᱷᱚᱱ ᱠᱚ ᱮᱰᱢᱤᱥᱚᱱ ᱠᱮᱫᱮᱭᱟ ᱦᱚᱥᱯᱤᱴᱟᱞ ᱨᱮ, ᱢᱤᱫ ᱫᱤᱱ ᱜᱟᱱ ᱜᱮ ᱛᱟᱦᱮᱸ ᱠᱟᱱᱟᱭ ᱟᱭᱥᱤᱭᱩ ᱨᱮ᱾ ᱢᱤᱫ ᱫᱤᱱ ᱜᱟᱱ ᱜᱮ ᱛᱟᱦᱮᱸ ᱠᱟᱱᱟᱭ, ᱛᱟᱨᱯᱚᱨᱮ ᱱᱚᱜᱼᱚᱭ ᱦᱟᱸᱜ ᱛᱮᱦᱮᱧ ᱥᱮᱛᱟᱜ ᱠᱷᱟᱱ ᱜᱮ ᱜᱚᱡ ᱦᱚᱲᱢᱚ ᱩᱰᱩᱠᱮᱱᱟ᱾ ᱛᱟ ᱢᱟᱱᱮ ᱫᱚ ᱱᱤᱛᱚᱜ ᱫᱚ ᱦᱟᱸᱜ ᱜᱚᱡ ᱦᱚᱲᱢᱚ ᱩᱰᱩᱠᱮᱱᱟ, ᱦᱚᱲ ᱠᱚ ᱞᱟᱹᱭᱮᱜᱼᱟ, ᱦᱮᱸ, ᱦᱟᱱᱠᱟ ᱥᱮ ᱱᱟᱝᱠᱟ, ᱟᱹᱰᱤ ᱡᱳᱨ ᱯᱟᱹᱨᱣᱟᱹᱭ ᱧᱩᱭᱮᱫ ᱛᱟᱦᱮᱸᱫ, ᱤᱭᱟᱹᱭᱮᱫ ᱛᱟᱦᱮᱸᱫ᱾ ᱟᱫᱚ ᱚᱱᱟ ᱢᱟ ᱥᱟᱹᱨᱤ ᱠᱟᱛᱷᱟ ᱜᱮ, ᱯᱟᱹᱨᱣᱟᱹᱭ ᱧᱩᱭᱮᱫ ᱛᱟᱦᱮᱸᱫ, ᱢᱮᱱᱠᱷᱟᱱ ᱪᱮᱫ ᱠᱷᱟᱹᱛᱤᱨ ᱮ ᱧᱩᱭᱮᱫ ᱛᱟᱦᱮᱸᱫ? ᱚᱱᱠᱟ ᱧᱮᱞ ᱞᱮᱠᱷᱟᱱ ᱫᱚ ᱟᱡ ᱵᱟᱹᱦᱩ ᱡᱩᱫᱤ ᱵᱟᱭ ᱵᱟᱹᱜᱤ ᱠᱮᱭᱟ, ᱦᱩᱭ ᱠᱚᱜᱼᱟ, ᱠᱟᱹᱴᱤᱡ ᱮ ᱠᱚᱱᱴᱨᱳᱞ ᱠᱚᱜᱼᱟᱭ᱾ ᱟᱡ ᱵᱟᱹᱦᱩ ᱡᱩᱫᱤ ᱵᱟᱭ ᱵᱟᱹᱜᱤ ᱠᱮᱭᱟ, ᱠᱤ ᱟᱨ ᱠᱤᱪᱷᱩ ᱫᱤᱱᱮ ᱵᱟᱧᱪᱟᱣ ᱠᱚᱜᱼᱟᱭ᱾ ᱯᱩᱨᱟᱹ ᱮᱠᱞᱟ ᱩᱛᱟᱹᱨ ᱠᱮᱫᱮᱭᱟ ᱠᱚ ᱥᱮ, ᱢᱟᱱᱮ ᱵᱟᱹᱦᱩᱣᱟᱜ ᱠᱟᱛᱷᱟ ᱜᱮ ᱡᱟᱹᱥᱛᱤ ᱢᱟᱠᱚ ᱟᱸᱡᱚᱢᱟ, ᱢᱟᱱᱮ ᱟᱠᱚᱨᱮᱱ ᱦᱮᱨᱮᱞ ᱠᱚ᱾ ᱢᱮᱱᱠᱷᱟᱱ ᱵᱟᱹᱦᱩ ᱠᱚ ᱡᱩᱫᱤ ᱵᱟᱹᱜᱤᱭᱟᱢᱟᱭ, ᱵᱟᱹᱦᱩ ᱡᱟᱢᱟᱭ ᱨᱮᱱᱟᱜ ᱥᱟᱹᱜᱟᱹᱭ ᱫᱚ ᱱᱚᱝᱠᱟᱱ ᱥᱟᱹᱜᱟᱹᱭ ᱠᱟᱱᱟ, ᱵᱟᱱᱟ ᱦᱚᱲ ᱜᱮ ᱥᱚᱢᱟᱱ᱾ ᱱᱟᱹᱭ ᱡᱩᱫᱤ ᱵᱷᱩᱞᱮᱜᱼᱟᱭ, ᱱᱟᱹᱭ ᱡᱩᱫᱤ ᱢᱮᱱᱟᱭ, ᱵᱚᱨᱚᱢ ᱚᱲᱟᱜ ᱦᱚᱲ ᱠᱚ ᱞᱟᱹᱭᱟ, ᱚᱱᱟ ᱵᱟᱭ ᱟᱸᱡᱚᱢᱟᱭ, ᱵᱟᱹᱦᱩᱭ ᱞᱟᱹᱭ ᱠᱷᱟᱱ ᱫᱚᱭ ᱟᱸᱡᱚᱢᱟᱭ᱾ ᱚᱱᱠᱟ ᱜᱮ ᱵᱟᱹᱦᱩ ᱛᱟᱭ ᱦᱚᱸ ᱡᱩᱫᱤ ᱡᱟᱦᱟᱱᱟᱜ ᱮ ᱵᱷᱩᱞᱚᱜᱼᱟᱭ, ᱡᱟᱦᱟᱸᱭ ᱠᱚ ᱢᱟᱱᱟᱭ ᱨᱮᱦᱚᱸ ᱚᱱᱟ ᱫᱚ ᱵᱟᱭ ᱟᱸᱡᱚᱢᱟᱭ, ᱠᱤᱱᱛᱩ ᱟᱡ ᱡᱟᱢᱟᱭ ᱡᱩᱫᱤ ᱢᱮᱛᱟᱭᱟ, ᱚᱱᱟ ᱫᱚᱭ ᱟᱸᱡᱚᱢᱟᱭ᱾ ᱱᱚᱣᱟ ᱫᱚ 100% ᱫᱚ ᱵᱟᱝ ᱨᱮᱦᱚᱸ, 80% ᱫᱚ ᱥᱟᱹᱨᱤ ᱠᱟᱱ ᱜᱮᱭᱟ᱾ ᱵᱟᱹᱦᱩ ᱡᱟᱢᱟᱭᱟᱜ ᱥᱟᱹᱜᱟᱹᱭ ᱫᱚ ᱩᱱᱟᱹᱜ ᱥᱴᱨᱚᱝ ᱥᱟᱹᱜᱟᱹᱭ ᱠᱟᱱᱟ᱾ 80% ᱦᱚᱲ ᱫᱚ ᱱᱚᱝᱠᱟ ᱜᱮ, ᱠᱩᱲᱤᱭᱟᱜ ᱠᱟᱛᱷᱟ ᱠᱚᱲᱟᱭ ᱟᱸᱡᱚᱢᱟ, ᱠᱚᱲᱟᱣᱟᱜ ᱠᱟᱛᱷᱟ ᱠᱩᱲᱤᱭ ᱟᱸᱡᱚᱢᱟ, ᱟᱨ ᱟᱹᱠᱤᱱᱟᱜ ᱯᱷᱮᱢᱤᱞᱤ ᱫᱚ ᱟᱹᱠᱤᱱ ᱛᱮᱠᱤᱱ ᱵᱮᱱᱟᱣᱟ᱾ ᱟᱨ ᱱᱚᱜᱼᱚᱭ ᱡᱮ 20% ᱠᱚ ᱛᱟᱦᱮᱸᱭᱮᱱ ᱫᱚ, 20%, ᱩᱱᱠᱩ ᱫᱚ ᱢᱤᱠᱥ ᱵᱟᱞᱟ᱾ ᱵᱟᱹᱦᱩᱣᱟᱜ ᱠᱟᱛᱷᱟ ᱠᱚᱲᱟ ᱵᱟᱭ ᱟᱸᱡᱚᱢᱟᱭ, ᱠᱚᱲᱟᱣᱟᱜ ᱠᱟᱛᱷᱟ ᱵᱟᱹᱦᱩ ᱵᱟᱭ ᱟᱸᱡᱚᱢᱟᱭ, ᱯᱷᱮᱢᱤᱞᱤ ᱦᱚᱲᱟᱜ ᱠᱟᱛᱷᱟ ᱵᱟᱹᱦᱩᱭ ᱟᱸᱡᱚᱢᱟᱭ, ᱯᱷᱮᱢᱤᱞᱤ ᱦᱚᱲᱟᱜ ᱠᱟᱛᱷᱟ ᱠᱚᱲᱟᱭ ᱟᱸᱡᱚᱢᱟᱭ, ᱟᱹᱠᱤᱱᱟᱜ ᱟᱹᱠᱤᱱ ᱵᱷᱤᱛᱤᱨ ᱨᱮ ᱵᱟᱹᱠᱤᱱ ᱯᱚᱴᱟᱜᱼᱟ᱾ ᱱᱚᱜᱼᱚ ᱱᱚᱝᱠᱟ ᱟᱫᱚ ᱤᱥᱩ ᱪᱟᱹᱞᱩᱜᱼᱟ᱾ ᱢᱮᱱᱠᱷᱟᱱ ᱟᱹᱠᱤᱱ ᱛᱤᱱ ᱵᱷᱳᱨ ᱴᱷᱤᱠ ᱠᱤᱱ ᱛᱟᱦᱮᱱᱟ, ᱩᱱ ᱵᱷᱳᱨ ᱫᱚ ᱟᱹᱠᱤᱱᱟᱜ ᱯᱷᱮᱢᱤᱞᱤ ᱨᱮᱫᱚ ᱚᱠᱚᱭ ᱦᱚᱸ ᱱᱚᱡᱚᱨ ᱵᱟᱭ ᱯᱚᱠᱟᱣ ᱫᱟᱲᱮᱭᱟᱜᱼᱟ᱾ ᱟᱨ ᱟᱹᱠᱤᱱᱟᱜ ᱯᱷᱮᱢᱤᱞᱤ ᱫᱚ ᱴᱷᱤᱠ ᱜᱮ ᱪᱟᱞᱟᱜᱼᱟ, ᱟᱹᱠᱤᱱ ᱛᱤᱱ ᱵᱷᱳᱨ ᱴᱷᱤᱠ ᱠᱤᱱ ᱛᱟᱦᱮᱱᱟ, ᱵᱟᱱᱟ ᱦᱚᱲ ᱪᱮᱛᱟᱱ ᱨᱮ ᱫᱩᱞᱟᱹᱲ ᱛᱟᱦᱮᱸ ᱠᱚᱜᱼᱟ᱾ ᱟᱨ ᱱᱚᱣᱟ ᱥᱟᱹᱜᱟᱹᱭ ᱡᱟᱦᱟᱸ ᱛᱤᱥ ᱛᱚᱯᱟᱜᱚᱜᱼᱟ, ᱮᱱ ᱦᱤᱞᱳᱜ ᱵᱷᱟᱹᱵᱤ ᱠᱟᱜ ᱛᱟᱵᱚᱱ ᱯᱮ, ᱡᱟᱦᱟᱸᱭ ᱜᱮ ᱢᱤᱫ ᱦᱚᱲᱮ ᱚᱥᱩᱵᱤᱫᱷᱟᱜᱼᱟᱭ᱾ ᱚᱥᱩᱵᱤᱫᱷᱟ ᱢᱮᱱᱫᱚ ᱱᱚᱜᱼᱚ ᱱᱚᱝᱠᱟ, ᱡᱤᱣᱤ ᱛᱟᱱᱟᱜ ᱮ ᱮᱢᱟᱭ᱾ ᱠᱩᱲᱤ ᱡᱩᱫᱤ ᱠᱷᱩᱵ ᱵᱟᱫᱷᱟᱭ ᱵᱩᱡᱷᱟᱹᱣᱟᱭ, ᱪᱟᱞᱟᱣ ᱠᱟᱛᱮᱫ ᱦᱚᱴᱚᱜ ᱨᱮ ᱵᱟᱵᱮᱨ ᱡᱚᱝᱟᱜᱼᱟᱭ᱾ ᱠᱚᱲᱟ ᱡᱩᱫᱤ ᱵᱟᱫᱷᱟ ᱵᱩᱡᱷᱟᱹᱣᱟᱭ, ᱱᱚᱜᱼᱚ ᱱᱚᱝᱠᱟ ᱦᱚᱴᱚᱜ ᱨᱮ ᱵᱟᱵᱮᱨ ᱠᱤ ᱡᱟᱦᱟᱸ ᱠᱚᱨᱮ ᱜᱩᱡᱩᱜ ᱢᱟ ᱵᱟᱝ ᱜᱟᱱᱚᱜᱼᱟ, ᱟᱫᱚ ᱧᱩ ᱧᱩ ᱛᱮ, ᱧᱩ ᱧᱩ ᱛᱮ ᱢᱩᱪᱟᱹᱫ ᱨᱮᱢ ᱜᱩᱡᱩᱜᱼᱟ᱾ ᱚᱱᱟ ᱫᱚ ᱯᱷᱮᱢᱤᱞᱤ ᱴᱮᱱᱥᱚᱱ ᱠᱷᱟᱹᱛᱤᱨ ᱜᱮ᱾ ᱯᱷᱮᱢᱤᱞᱤ ᱴᱮᱱᱥᱚᱱ ᱡᱩᱫᱤ ᱵᱟᱝ ᱛᱟᱦᱮᱸ ᱠᱚᱜᱼᱟ, ᱩᱱᱤ ᱦᱚᱲ ᱛᱮᱦᱮᱧ ᱴᱷᱤᱠ ᱜᱮ ᱛᱟᱦᱮᱸ ᱠᱚᱜᱼᱟ᱾ ᱛᱚ ᱱᱚᱜᱼᱚᱭ ᱱᱚᱝᱠᱟ ᱜᱷᱚᱴᱚᱱᱟ ᱩᱱᱤᱭᱟᱜ ᱞᱟᱭᱤᱯᱷ ᱨᱮ ᱦᱩᱭ ᱟᱠᱟᱱᱟ᱾ ᱟᱫᱚ ᱱᱤᱛᱚᱜ ᱜᱚᱡ ᱦᱚᱲᱢᱚ ᱡᱚᱠᱷᱚᱱ ᱜᱚᱡ ᱮᱱ ᱯᱚᱨᱮ ᱱᱤᱛᱚᱜ ᱦᱟᱸᱜ ᱵᱟᱹᱦᱩ ᱛᱟᱭ ᱦᱤᱡᱩᱜ ᱠᱟᱱᱟᱭ ᱠᱤ ᱴᱨᱤᱴᱢᱮᱱᱴ ᱪᱟᱹᱞᱩ ᱚᱠᱛᱚ ᱵᱟᱹᱦᱩ ᱛᱟᱭ ᱦᱤᱡᱩᱜ ᱠᱟᱱᱛᱮ ᱧᱮᱞ ᱵᱟᱲᱟᱭ ᱠᱟᱱᱟᱭ, ᱢᱟᱱᱮ ᱮᱦᱮ ᱪᱤᱠᱟᱹᱭᱮᱱᱟᱭ ᱤᱧ ᱡᱟᱢᱟᱭ ᱫᱚ᱾ ᱟᱫᱚ ᱱᱤᱛ ᱧᱮᱞ ᱵᱟᱲᱟ ᱠᱟᱛᱮ ᱪᱤᱠᱟᱹᱭᱮᱱᱟᱭ ᱤᱧ ᱡᱟᱢᱟᱭ, ᱚᱱᱟ ᱠᱚ ᱞᱟᱹᱭ ᱠᱟᱛᱮ ᱫᱚ ᱪᱮᱫ ᱞᱟᱵᱷ ᱢᱮᱱᱟᱜᱼᱟ? ᱛᱤᱱ ᱡᱚᱠᱷᱟᱜ ᱩᱱᱤ ᱦᱚᱲ ᱵᱟᱧᱪᱟᱣ ᱮ ᱛᱟᱦᱮᱸ ᱠᱟᱱᱟᱭ, ᱩᱱ ᱡᱚᱠᱷᱟᱜ ᱵᱟᱢ ᱦᱮᱡ ᱞᱮᱱᱟ᱾ ᱛᱤᱱ ᱡᱚᱠᱷᱚᱱ ᱩᱱᱤ ᱦᱚᱲ ᱵᱟᱧᱪᱟᱣ ᱮ ᱛᱟᱦᱮᱸ ᱠᱟᱱᱟ, ᱩᱱ ᱡᱚᱠᱷᱚᱱ ᱟᱢ ᱥᱟᱹᱜᱟᱹᱭ ᱵᱟᱢ ᱡᱚᱲᱟᱣ ᱞᱮᱜᱼᱟ᱾ ᱟᱫᱚ ᱱᱤᱛ ᱦᱮᱡ ᱠᱟᱛᱮᱫ ᱩᱱᱤ ᱴᱷᱮᱱᱮᱢ ᱨᱟᱜ ᱵᱟᱲᱟᱭᱟ᱾ ᱨᱟᱜ ᱵᱟᱲᱟ ᱨᱮᱱᱟᱜ ᱦᱚᱸ ᱢᱤᱫᱴᱟᱝ ᱦᱮᱱᱟᱜ ᱠᱟᱜᱼᱟ, ᱥᱣᱟᱨᱛᱷᱚ ᱢᱮᱱᱟᱜ ᱠᱟᱜᱼᱟ᱾ ᱨᱟᱜ ᱵᱟᱲᱟ ᱨᱮᱱᱟᱜ ᱥᱣᱟᱨᱛᱷᱚ ᱫᱚ ᱦᱩᱭᱩᱜ ᱠᱟᱱᱟ, ᱱᱩᱭ ᱦᱟᱸᱜ ᱮ ᱜᱚᱡ ᱮᱱ ᱯᱚᱨᱮ ᱥᱚᱢᱯᱚᱛᱤ ᱟᱫᱚ ᱦᱟᱸᱜ ᱟᱢᱟᱜ ᱦᱩᱭᱩᱜᱼᱟ, ᱟᱡᱟᱜ ᱡᱮᱛᱠᱤ ᱥᱚᱢᱯᱚᱛᱤ ᱵᱟᱹᱦᱩ ᱛᱟᱭ ᱢᱟᱭ ᱧᱟᱢ ᱜᱮᱭᱟᱭ ᱦᱟᱸᱜ, ᱠᱳᱨᱴ ᱢᱮᱨᱮᱡᱽ ᱠᱚ ᱦᱩᱭ ᱠᱚᱜᱼᱟ, ᱥᱮ ᱟᱹᱠᱤᱱ ᱢᱟ ᱵᱷᱤᱱᱟᱹ ᱵᱷᱤᱱᱤ ᱫᱷᱚᱨᱚᱢ ᱨᱮᱱ ᱠᱟᱱᱟ ᱠᱤᱱ, ᱛᱚᱵᱮ ᱦᱟᱸᱜ ᱠᱳᱨᱴ ᱢᱮᱨᱮᱡᱽ ᱢᱟ ᱦᱩᱭ ᱠᱚᱜ ᱜᱮᱭᱟ᱾ ᱟᱫᱚ ᱚᱱᱟ ᱠᱚ ᱫᱮᱠᱷᱟᱣ ᱠᱟᱛᱮ ᱟᱫᱚ ᱥᱚᱢᱯᱚᱛᱤ, ᱟᱫᱷᱟ ᱥᱚᱢᱯᱚᱛᱤ ᱟᱢᱮᱢ ᱦᱟᱛᱟᱣ ᱡᱚᱝᱟ᱾ ᱛᱚ ᱱᱚᱜᱼᱚᱭ ᱱᱚᱝᱠᱟ ᱟᱹᱠᱤᱱᱟᱜ ᱯᱷᱮᱢᱮᱞᱤ ᱨᱮ ᱟᱹᱰᱤᱜᱟᱱ ᱰᱤᱥᱴᱟᱨᱵᱮᱱᱥ ᱛᱟᱦᱮᱸ ᱠᱟᱱᱟ, ᱚᱱᱟ ᱠᱷᱟᱹᱛᱤᱨ ᱩᱱᱤ ᱫᱤᱱ ᱦᱤᱞᱳᱜ ᱯᱟᱹᱨᱣᱟᱹᱭ ᱧᱩᱭ ᱛᱟᱦᱮᱸᱫ, ᱢᱩᱪᱟᱹᱫ ᱨᱮ ᱦᱚᱲᱢᱚ ᱠᱷᱟᱨᱟᱯ ᱮᱱ ᱛᱟᱭᱟ, ᱵᱚᱸᱜᱟ ᱛᱟᱞᱟᱭᱮᱱᱟ᱾ ᱟᱫᱚ ᱚᱱᱟ ᱢᱟ ᱴᱷᱤᱠ ᱠᱟᱛᱷᱟ ᱜᱮ, ᱵᱚᱸᱜᱟ ᱛᱟᱞᱟᱭᱮᱱᱟᱭ, ᱢᱮᱱᱠᱷᱟᱱ ᱡᱟᱦᱟᱸ ᱡᱮ ᱧᱩᱛᱩᱢᱮ ᱟᱨᱡᱟᱣ ᱞᱮᱫᱟᱭ, ᱡᱟᱦᱟᱸ ᱛᱤᱱ ᱢᱟᱨᱟᱝ ᱛᱮ ᱱᱚᱜᱼᱚᱭ ᱡᱮ ᱧᱩᱛᱩᱢᱟᱱ ᱥᱮᱨᱮᱧ ᱪᱤᱠᱟᱹᱨᱮ ᱜᱚᱴᱟ ᱚᱞ ᱳᱰᱤᱥᱟ ᱨᱮ ᱟᱹᱠᱤᱱᱟᱜ ᱥᱮᱨᱮᱧ ᱜᱚᱴᱟ ᱪᱟᱞᱟᱜᱼᱟ, ᱜᱚᱴᱟ ᱪᱟᱹᱞᱩᱜ ᱠᱟᱱᱟ, ᱟᱫᱚ ᱱᱤᱭᱟᱹ ᱛᱟᱭᱚᱢ ᱫᱚ ᱟᱸᱡᱚᱢ ᱵᱟᱝ ᱧᱟᱢᱚᱜᱼᱟ᱾ ᱧᱟᱢᱚᱜᱼᱟ ᱚᱱᱟ ᱢᱟᱨᱮ ᱥᱮᱨᱮᱧ ᱠᱚᱜᱮ ᱟᱫᱚ ᱟᱸᱡᱚᱢᱚᱜᱼᱟ, ᱱᱟᱣᱟᱱᱟᱜ ᱠᱚᱫᱚ ᱟᱫᱚ ᱵᱟᱝ ᱦᱤᱡᱩᱜᱼᱟ᱾ ᱚᱱᱟ ᱢᱤᱫᱴᱟᱝ ᱠᱚᱲᱟᱠᱟᱨ ᱵᱟᱠᱷᱨᱟ ᱟᱹᱰᱤ ᱫᱩᱠ ᱜᱷᱚᱴᱚᱱᱟ᱾ ᱟᱨ ᱠᱚᱲᱟᱠᱟᱨ ᱢᱟᱵᱚᱱ ᱵᱟᱲᱟᱭ ᱜᱮᱭᱟ, ᱛᱤᱥ ᱨᱮᱦᱚᱸ ᱵᱟᱠᱚ ᱜᱩᱡᱩᱜᱼᱟ᱾ ᱩᱱᱠᱩ ᱫᱚ ᱥᱟᱨᱟ ᱡᱤᱵᱚᱱ ᱜᱮᱠᱚ ᱵᱟᱧᱪᱟᱣ ᱠᱚ ᱛᱟᱦᱮᱱᱟ᱾ ᱚᱠᱟ ᱞᱮᱠᱟ? ᱵᱷᱤᱰᱤᱭᱳ ᱢᱟᱫᱽᱫᱷᱚᱢ ᱛᱮ, ᱵᱷᱤᱰᱤᱭᱳ ᱢᱟᱫᱽᱫᱷᱚᱢ ᱛᱮ, ᱥᱮᱨᱮᱧ ᱢᱟᱫᱽᱫᱷᱚᱢ ᱛᱮ᱾ ᱥᱮᱨᱮᱧ ᱢᱟ ᱫᱤᱱ ᱜᱮ ᱟᱸᱡᱚᱢᱚᱜᱼᱟ᱾ ᱤᱧ ᱢᱟ ᱤᱧᱟᱹᱜ ᱠᱟᱛᱷᱟᱧ ᱞᱟᱹᱭᱟ, ᱤᱧ ᱡᱩᱫᱤ ᱡᱟᱦᱟᱸ ᱛᱤᱥ ᱱᱚᱣᱟ ᱫᱷᱟᱹᱨᱛᱤ ᱯᱩᱨᱤ ᱨᱮ ᱵᱟᱹᱧ ᱛᱟᱦᱮᱱᱟ, ᱤᱧ ᱫᱚ ᱵᱟᱯᱮ ᱧᱮᱞ ᱛᱤᱭᱳᱜ ᱤᱧᱟ, ᱢᱮᱱᱠᱷᱟᱱ ᱤᱧᱟᱹᱜ ᱟᱲᱟᱝ ᱫᱚ ᱦᱟᱸᱜ ᱯᱮ ᱟᱸᱡᱚᱢ ᱫᱟᱲᱮᱭᱟᱜ ᱜᱮᱭᱟ᱾ ᱤᱧ ᱡᱟᱦᱟᱸ ᱛᱤᱱᱟᱹᱜ ᱵᱷᱤᱰᱤᱭᱳᱧ ᱟᱲᱟᱜ ᱠᱟᱜᱼᱟ ᱥᱳᱥᱟᱞ ᱢᱤᱰᱤᱭᱟ ᱨᱮ, ᱢᱟᱱᱮ 3000 ᱪᱮᱛᱟᱱ ᱨᱮ ᱢᱮᱱᱟᱜ ᱠᱟᱜᱼᱟ, 3000, 4000 ᱚᱱᱠᱟ ᱦᱩᱭ ᱜᱚᱫᱚᱜᱼᱟ᱾ ᱚᱱᱟ ᱠᱚᱫᱚ ᱦᱟᱸᱜ ᱯᱮ ᱟᱸᱡᱚᱢ ᱫᱟᱲᱮᱭᱟᱜ ᱜᱮᱭᱟ, ᱡᱩᱫᱤ ᱦᱟᱸᱜ ᱱᱚᱣᱟ ᱥᱳᱥᱟᱞ ᱢᱤᱰᱤᱭᱟ ᱠᱚ ᱛᱟᱦᱮᱱ ᱜᱮᱭᱟ, ᱤᱭᱩᱴᱩᱵᱽ ᱠᱚ, ᱯᱷᱮᱥᱵᱩᱠ ᱠᱚ, ᱱᱚᱣᱟ ᱠᱚ᱾ ᱟᱨ ᱡᱩᱫᱤ ᱱᱚᱣᱟ ᱠᱚᱦᱚᱸ ᱵᱚᱱᱫᱚᱜ ᱠᱷᱟᱱ, ᱚᱱᱟ ᱠᱚᱦᱚᱸ ᱵᱚᱱᱫᱚᱜᱼᱟ᱾ ᱛᱚ ᱱᱚᱜᱼᱚ ᱱᱚᱝᱠᱟ ᱠᱟᱛᱷᱟ᱾ ᱠᱚᱲᱟᱠᱟᱨ, ᱟᱞᱮ ᱫᱚ ᱢᱚᱱᱮ ᱢᱚᱱᱮ ᱛᱮᱞᱮ ᱵᱷᱟᱹᱵᱤᱜᱼᱟ, ᱠᱚᱲᱟᱠᱟᱨ ᱫᱚ ᱡᱟᱦᱟᱸ ᱞᱮᱠᱟ ᱨᱮᱜᱮ ᱟᱲᱟᱝ ᱢᱟᱫᱽᱫᱷᱚᱢ ᱛᱮ ᱦᱩᱭᱮᱱ, ᱨᱚᱲ ᱢᱟᱫᱽᱫᱷᱚᱢ ᱛᱮ ᱦᱩᱭᱮᱱ, ᱟᱨ ᱵᱟᱝ ᱱᱚᱜᱼᱚ ᱱᱟ ᱥᱮᱨᱮᱧ ᱢᱟᱫᱽᱫᱷᱚᱢ ᱛᱮ, ᱮᱱᱮᱡ ᱢᱟᱫᱽᱫᱷᱚᱢ ᱛᱮ, ᱡᱟᱦᱟᱸ ᱥᱮᱱ ᱛᱮᱜᱮ ᱢᱟᱱᱮ ᱚᱢᱚᱨ ᱫᱚᱠᱚ ᱛᱟᱦᱮᱱ ᱜᱮᱭᱟ, ᱵᱟᱧᱪᱟᱣ ᱫᱚᱠᱚ ᱛᱟᱦᱮᱱ ᱜᱮᱭᱟ᱾ ᱦᱚᱲᱢᱚ ᱛᱮᱫ ᱱᱚᱥᱴᱚᱜᱼᱟ ᱱᱚᱣᱟ ᱫᱷᱟᱹᱨᱛᱤ ᱯᱩᱨᱤ ᱨᱮ, ᱢᱮᱱᱠᱷᱟᱱ ᱵᱟᱧᱪᱟᱣ ᱫᱚᱠᱚ ᱛᱟᱦᱮᱱ ᱜᱮᱭᱟ᱾ ᱚᱱᱟᱜᱮ ᱩᱱᱠᱤᱱᱟᱜ ᱥᱮᱨᱮᱧ ᱤᱧ ᱦᱚᱸ ᱟᱹᱰᱤ ᱜᱟᱱᱤᱧ ᱟᱸᱡᱚᱢ ᱠᱟᱜ ᱠᱷᱟᱹᱛᱤᱨ ᱟᱹᱰᱤ ᱡᱳᱨᱤᱧ ᱢᱤᱥ ᱵᱟᱲᱟ ᱠᱮᱫ ᱠᱤᱱᱟ᱾ ᱟᱫᱚ ᱟᱹᱠᱤᱱᱟᱜ ᱞᱟᱭᱤᱯᱷ ᱥᱴᱳᱨᱤ ᱠᱚ ᱢᱟᱲᱟᱝ ᱠᱷᱚᱱ ᱜᱮ ᱱᱟᱥᱮ ᱱᱟᱥᱮᱧ ᱵᱟᱲᱟᱭ ᱞᱮᱜᱼᱟ᱾ ᱟᱨ ᱛᱮᱦᱮᱧ ᱡᱚᱠᱷᱚᱱ ᱠᱤᱱ ᱵᱚᱸᱜᱟ ᱛᱟᱞᱟᱭᱮᱱᱟ, ᱟᱨ ᱠᱟᱹᱴᱤᱡ ᱤᱧ ᱥᱟᱨᱪ ᱵᱟᱲᱟ ᱠᱮᱫ ᱛᱤᱧ ᱧᱮᱞ ᱵᱟᱲᱟ ᱠᱮᱫᱼᱟ ᱮᱠᱩᱨᱮᱴ ᱜᱷᱚᱴᱚᱱᱟ ᱠᱚ ᱪᱮᱫ ᱜᱷᱚᱴᱟᱣ ᱟᱠᱟᱱᱟ᱾ ᱚᱱᱟ ᱠᱚ ᱧᱮᱞ ᱛᱟᱭᱚᱢ ᱤᱧ ᱵᱟᱲᱟᱭ ᱠᱮᱫᱼᱟ ᱱᱚᱜᱼᱚᱭ ᱱᱚᱝᱠᱟ ᱯᱚᱨᱤᱥᱛᱷᱤᱛᱤ ᱨᱮᱠᱤᱱ ᱛᱟᱦᱮᱸ ᱠᱟᱱᱟ᱾ ᱟᱹᱰᱤ ᱫᱩᱠ, ᱟᱹᱠᱤᱱᱟᱜ ᱞᱟᱭᱤᱯᱷ ᱟᱹᱰᱤ ᱫᱩᱠ ᱛᱮ ᱪᱟᱞᱟᱜ ᱠᱟᱱ ᱛᱟᱦᱮᱸᱜᱼᱟ᱾ ᱟᱫᱚ ᱚᱱᱟᱜᱮ ᱡᱚᱛᱚ ᱦᱚᱲᱤᱧ ᱱᱮᱦᱚᱨ ᱯᱮ ᱛᱟᱵᱚᱱᱟ, ᱡᱩᱫᱤ ᱛᱤᱨᱤ ᱯᱩᱨᱩᱥ ᱵᱷᱤᱛᱤᱨ ᱨᱮ ᱥᱟᱹᱜᱟᱹᱭ ᱢᱮᱱᱟᱜᱼᱟ, ᱡᱚᱲᱟᱣ ᱛᱟᱵᱚᱱ ᱯᱮ, ᱵᱷᱟᱹᱜᱤ ᱴᱷᱤᱠ ᱡᱚᱲᱟᱣ ᱛᱟᱵᱚᱱ ᱯᱮ, ᱟᱞᱚᱯᱮ ᱪᱷᱟᱯᱟ ᱪᱷᱟᱹᱲᱤᱜᱼᱟ᱾ ᱟᱨ ᱵᱟᱠᱷᱟᱱ ᱫᱚ ᱟᱹᱰᱤ ᱮᱴᱠᱮᱴᱚᱬᱮ ᱦᱩᱭᱩᱜᱼᱟ᱾ ᱡᱟᱦᱟᱸ ᱫᱷᱚᱨᱚᱢ ᱨᱮᱱ ᱜᱮᱯᱮ ᱦᱩᱭ ᱠᱚᱜ, ᱡᱩᱫᱤ ᱦᱚᱸ ᱫᱷᱚᱨᱚᱢ ᱵᱷᱮᱜᱟᱨ ᱵᱷᱮᱜᱟᱨ ᱜᱮᱭᱟ, ᱢᱤᱫᱴᱷᱮᱡ ᱛᱟᱦᱮᱱ ᱯᱮ, ᱫᱩᱞᱟᱹᱲ ᱥᱟᱹᱜᱟᱹᱭ ᱯᱮ ᱡᱚᱲᱟᱣ ᱠᱟᱜᱼᱟ, ᱫᱷᱚᱨᱚᱢ ᱠᱚ ᱦᱤᱲᱤᱧ ᱠᱟᱛᱮᱫ ᱢᱤᱫᱴᱷᱮᱡ ᱛᱟᱦᱮᱱ ᱯᱮ, ᱟᱞᱚᱯᱮ ᱛᱟᱯᱟᱢ ᱠᱷᱟᱹᱯᱟᱹᱨᱤᱜᱼᱟ, ᱵᱟᱠᱷᱟᱡ ᱫᱚ ᱟᱯᱮᱭᱟᱜ ᱥᱚᱝᱥᱟᱨ ᱨᱟᱹᱯᱩᱫᱚᱜ ᱠᱟᱱ ᱫᱚ ᱚᱱᱮ ᱚᱱᱠᱟᱧ ᱞᱟᱹᱭ ᱠᱮᱫ, ᱠᱚᱲᱟ ᱛᱤᱥᱮ ᱜᱩᱡᱩᱜ ᱟᱭ ᱴᱷᱤᱠᱟᱹᱬ ᱵᱟᱹᱱᱩᱜᱼᱟ, ᱠᱩᱲᱤ ᱛᱤᱥᱮ ᱜᱩᱡᱩᱜ ᱟᱭ ᱴᱷᱤᱠᱟᱹᱬ ᱵᱟᱹᱱᱩᱜᱼᱟ᱾ ᱡᱩᱫᱤ ᱢᱤᱫ ᱴᱷᱮᱱ ᱯᱮ ᱛᱟᱦᱮᱱᱟ, ᱟᱨᱟᱢ ᱥᱮ ᱱᱚᱣᱟ ᱡᱤᱣᱤ ᱵᱟᱧᱪᱟᱣ ᱯᱮ ᱫᱚᱦᱚᱭᱟ ᱟᱨ ᱠᱤᱪᱷᱩ ᱫᱤᱱ ᱯᱮ ᱵᱟᱧᱪᱟᱣ ᱫᱟᱲᱮᱭᱟᱜᱼᱟ᱾ ᱪᱮᱫᱟᱜ ᱥᱮ ᱡᱚᱛᱚ ᱦᱚᱲᱟᱜ ᱟᱥᱟ ᱜᱮ ᱢᱮᱱᱟᱜᱼᱟ ᱤᱱᱟᱹ 60 ᱵᱚᱪᱷᱚᱨ, 70 ᱵᱚᱪᱷᱚᱨ ᱫᱷᱟᱹᱵᱤᱡ ᱵᱚᱱ ᱵᱟᱧᱪᱟᱜᱼᱟ᱾ ᱤᱱᱟᱹ ᱢᱟᱲᱟᱝ ᱨᱮ ᱡᱩᱫᱤ 30-35 ᱠᱚᱨᱮ ᱜᱮᱵᱚᱱ ᱜᱩᱡᱩᱜᱼᱟ, ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱨ ᱜᱩᱡᱩᱜ ᱢᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱟᱵᱚ ᱵᱚᱱ ᱪᱮᱥᱴᱟᱭᱟ ᱟᱵᱚᱣᱟᱜ ᱦᱚᱲᱢᱚ ᱴᱷᱤᱠ ᱵᱚᱱ ᱫᱚᱦᱚ ᱠᱟᱜᱼᱟ᱾ ᱛᱤᱱ ᱵᱷᱳᱨ ᱦᱚᱲᱢᱚ ᱴᱷᱤᱠ ᱛᱟᱦᱮᱱᱟ, ᱟᱛᱢᱟ ᱦᱚᱸ ᱢᱟᱱᱮ ᱱᱩᱭ ᱦᱚᱲᱢᱚ ᱨᱮ ᱛᱟᱦᱮᱱ ᱜᱮᱭᱟ᱾ ᱛᱤᱥᱚᱜ ᱮ ᱧᱮᱞᱮᱭᱟᱭ ᱟᱛᱢᱟ ᱱᱩᱭ ᱦᱚᱲᱢᱚ ᱰᱮᱢᱮᱡᱽ ᱤᱫᱤᱜ ᱠᱟᱱᱟᱭ, ᱩᱱᱤ ᱟᱛᱢᱟ ᱮᱱ ᱦᱤᱞᱳᱜ ᱮ ᱩᱰᱩᱠ ᱥᱟᱹᱨᱤᱜᱼᱟ᱾ ᱡᱤᱣᱤ ᱚᱠᱚᱭ ᱵᱚᱱ ᱢᱮᱛᱟᱭ ᱠᱟᱱ ᱫᱚ, ᱡᱤᱣᱤ ᱮᱱ ᱦᱤᱞᱳᱜ ᱩᱰᱩᱠ ᱥᱟᱹᱨᱤᱜᱼᱟ᱾ ᱟᱨ ᱛᱤᱱ ᱵᱷᱳᱨ ᱛᱟᱦᱮᱸ ᱠᱚᱜᱼᱟ ᱦᱚᱲᱢᱚ ᱨᱮ, ᱩᱱ ᱵᱷᱳᱨ ᱢᱟᱱᱮ ᱦᱚᱲᱢᱚ ᱡᱩᱫᱤ ᱴᱷᱤᱠ ᱛᱟᱦᱮᱸ ᱠᱚᱜᱼᱟ, ᱡᱤᱣᱤ ᱦᱚᱸᱭ ᱛᱟᱦᱮᱸ ᱠᱚᱜᱼᱟ᱾ ᱟᱫᱚ ᱚᱱᱟᱜᱮ ᱦᱚᱲᱢᱚ ᱴᱷᱤᱠ ᱫᱚᱦᱚ ᱵᱟᱠᱷᱨᱟ ᱟᱵᱚ ᱱᱚᱜᱼᱚᱭ ᱱᱚᱣᱟ ᱱᱟᱥᱟ ᱯᱟᱹᱱᱤ ᱠᱷᱚᱱ ᱠᱟᱹᱴᱤᱡ ᱥᱟᱺᱜᱤᱧ ᱨᱮ ᱛᱟᱦᱮᱸ ᱦᱩᱭ ᱟᱵᱚᱱᱟ᱾ ᱱᱚᱜᱼᱚᱭ ᱡᱮ ᱦᱟᱺᱰᱤ ᱯᱟᱹᱨᱣᱟᱹ ᱠᱚᱵᱚᱱ ᱧᱩᱭᱮᱫᱼᱟ, ᱦᱚᱲᱢᱚ ᱠᱚ ᱟᱞᱚ ᱰᱮᱢᱮᱡᱚᱜ ᱢᱟ, ᱚᱱᱟ ᱵᱟᱠᱷᱨᱟ ᱪᱮᱥᱴᱟ ᱨᱮᱵᱚᱱ ᱛᱟᱦᱮᱱᱟ, ᱦᱚᱲᱢᱚ ᱠᱚ ᱡᱮᱢᱚᱱ ᱴᱷᱤᱠ ᱨᱮ ᱛᱟᱦᱮᱱ ᱢᱟ᱾ ᱟᱨ ᱡᱩᱫᱤ ᱡᱟᱦᱟᱱᱟᱜ ᱵᱟᱹᱭ ᱵᱟᱹᱭ ᱮᱴᱠᱮᱴᱚᱬᱮ ᱠᱚᱵᱚᱱ ᱧᱮᱞᱮᱫᱼᱟ, ᱠᱟᱹᱴᱤᱡ ᱵᱚᱱ ᱴᱨᱤᱴᱢᱮᱱᱴᱚᱜ ᱢᱟ, ᱤᱱᱟᱹ ᱠᱷᱟᱱ ᱫᱚ ᱯᱟᱞᱮ ᱦᱟᱸᱜ ᱡᱤᱣᱤ ᱟᱵᱚ ᱥᱟᱞᱟᱜ ᱥᱟᱛᱷ ᱮ ᱮᱢᱟ ᱵᱚᱱᱟᱭ᱾ ᱟᱨ ᱡᱩᱫᱤ ᱵᱟᱵᱚᱱ ᱴᱨᱤᱴᱢᱮᱱᱴᱚᱜᱼᱟ, ᱡᱤᱣᱤ ᱦᱚᱸᱭ ᱚᱰᱚᱠᱚᱜᱼᱟᱭ᱾ ᱚᱱᱟ ᱠᱷᱟᱹᱛᱤᱨ ᱥᱟᱹᱜᱟᱹᱭ ᱡᱚᱲᱟᱣ ᱠᱟᱛᱮ ᱵᱟᱧᱪᱟᱣ ᱫᱚᱦᱚ ᱦᱚᱸ ᱟᱹᱰᱤ ᱜᱟᱱ ᱞᱟᱹᱠᱛᱤ ᱠᱟᱱ ᱜᱮᱭᱟ᱾ ᱛᱟᱯᱟᱢ ᱠᱷᱟᱹᱯᱟᱹᱨᱤᱭᱟᱹ ᱠᱟᱛᱮ ᱪᱮᱫ ᱧᱟᱢᱚᱜᱼᱟ? ᱛᱤᱱᱟᱹᱜ ᱫᱤᱱ ᱵᱚᱱ ᱵᱟᱧᱪᱟᱜᱼᱟ? ᱱᱚᱜᱼᱚᱭ ᱴᱟᱴᱠᱟ ᱜᱮᱵᱚᱱ ᱜᱩᱡᱩᱜ ᱠᱟᱱᱟ᱾ ᱛᱟᱯᱟᱢ ᱠᱷᱟᱹᱯᱟᱹᱨᱤᱭᱟᱹ ᱦᱤᱸᱥᱟᱹ ᱥᱩᱭᱟᱹ ᱠᱟᱛᱮ ᱪᱮᱫ ᱦᱚᱸ ᱵᱟᱝ ᱧᱟᱢᱚᱜᱼᱟ᱾ ᱚᱱᱟ ᱠᱷᱟᱹᱛᱤᱨ ᱡᱚᱛᱚᱱᱟᱜ ᱦᱤᱲᱤᱧ ᱠᱟᱛᱮ ᱥᱩᱞᱩᱠ ᱨᱮ, ᱥᱩᱠ ᱨᱮ ᱡᱚᱛᱚ ᱦᱚᱲ ᱜᱮᱵᱚᱱ ᱛᱟᱦᱮᱱ ᱠᱷᱟᱱ ᱫᱚ ᱟᱹᱰᱤ ᱱᱟᱯᱟᱭᱚᱜᱼᱟ᱾ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾